ᱥᱟᱱᱟᱢ ᱠᱚ ᱡᱚᱦᱟᱨ᱾ ᱛᱮᱦᱮᱧ ᱫᱚ ᱟᱹᱛᱩ ᱪᱤᱭᱟᱹ ᱥᱟᱨ ᱥᱟᱹᱜᱩᱱ ᱤᱫᱤ ᱠᱟᱛᱮ ᱵᱚᱱ ᱵᱟᱰᱟᱭᱟ᱾ ᱢᱤᱫᱴᱟᱝ ᱱᱟᱣᱟ ᱟᱹᱛᱩ, ᱢᱮᱱᱫᱚ ᱢᱤᱫᱴᱟᱝ ᱱᱟᱣᱟ ᱟᱹᱛᱩ ᱛᱮᱭᱟᱨ ᱨᱟᱠᱟᱵ ᱞᱟᱹᱜᱤᱫ ᱛᱮ ᱟᱹᱛᱩ ᱦᱚᱲ ᱠᱚ ᱪᱮᱫ ᱠᱚᱠᱚ ᱪᱤᱠᱟᱹᱭᱟ ᱟᱨ ᱡᱟᱦᱟᱸ ᱴᱷᱟᱶ ᱨᱮ ᱟᱹᱛᱩ ᱠᱚ ᱵᱮᱨᱮᱫᱟ, ᱚᱱᱟ ᱫᱚ ᱱᱟᱯᱟᱭᱟ ᱥᱮ ᱵᱟᱝᱟ, ᱪᱤᱠᱟᱹ ᱛᱮᱠᱚ ᱵᱟᱰᱟᱭᱟ? ᱥᱟᱶᱛᱮ ᱟᱹᱛᱩ ᱧᱩᱛᱩᱢ ᱫᱚ ᱚᱠᱟ ᱠᱷᱚᱱ ᱦᱮᱡ ᱟᱠᱟᱱᱟ ᱟᱨ ᱚᱲᱟᱜ ᱧᱩᱛᱩᱢ ᱫᱚ ᱚᱠᱟ ᱠᱷᱚᱱ ᱦᱮᱡ ᱟᱠᱟᱱᱟ? ᱯᱩᱸᱰ ᱦᱟᱥᱟ ᱯᱚᱛᱟᱣ ᱟᱨ ᱟᱨᱟᱜ ᱦᱟᱥᱟ ᱚᱲᱟᱜ ᱨᱮᱱᱟᱜ ᱫᱩᱣᱟᱹᱨ ᱫᱚ ᱪᱮᱫᱟᱜ ᱯᱷᱮᱰ ᱠᱚ ᱛᱮᱭᱟᱨᱟ? ᱥᱟᱱᱟᱢᱟᱜ ᱠᱚ ᱱᱚᱣᱟ ᱵᱷᱤᱰᱤᱭᱳ ᱛᱟᱞᱟ ᱛᱮᱵᱚᱱ ᱵᱟᱰᱟᱭᱟ᱾ ᱢᱟ ᱮᱱᱫᱚ ᱵᱷᱤᱰᱤᱭᱳ ᱫᱚ ᱢᱩᱪᱟᱹᱫ ᱦᱟᱹᱵᱤᱡ ᱧᱮᱞ ᱯᱩᱨᱟᱹᱣ ᱛᱟᱵᱚᱱ ᱯᱮ᱾ ᱟᱹᱛᱩ ᱪᱤᱭᱟᱹ ᱥᱟᱨ ᱥᱟᱹᱜᱩᱱ᱾ ᱵᱟᱱ ᱫᱟᱜ ᱨᱮ ᱟᱹᱛᱩ ᱠᱷᱚᱱᱟᱜ ᱜᱮ ᱟᱹᱛᱩ ᱧᱩᱛᱩᱢ ᱫᱚ ᱦᱮᱡ ᱟᱠᱟᱱᱟ ᱟᱨ ᱠᱩᱞᱟᱹᱭ ᱚᱬᱮ ᱠᱷᱚᱱᱟᱜ ᱜᱮ ᱚᱲᱟᱜ ᱧᱩᱛᱩᱢ ᱫᱚ ᱦᱮᱡ ᱟᱠᱟᱱᱟ᱾ ᱦᱚᱲ ᱦᱚᱯᱚᱱ ᱫᱚ ᱮᱥᱠᱟᱨ ᱨᱮᱫᱚ ᱵᱟᱵᱚᱱ ᱚᱲᱟᱜᱟ᱾ ᱟᱹᱛᱩ ᱫᱚ ᱢᱤᱫ ᱡᱚᱢᱠᱟᱣ ᱛᱮᱵᱚᱱ ᱫᱚᱦᱚᱭᱟ᱾ ᱚᱱᱟᱛᱮ ᱞᱟᱦᱟ ᱛᱮᱠᱚ ᱥᱟᱨ ᱥᱟᱹᱜᱩᱱᱟ᱾ ᱥᱟᱹᱜᱩᱱ ᱫᱤᱱ ᱨᱮ ᱟᱫᱣᱟ ᱪᱟᱣᱞᱮ, ᱥᱩᱱᱩᱢ ᱥᱤᱸᱫᱩᱨ, ᱜᱩᱨᱤᱡ, ᱱᱟᱣᱟ ᱴᱷᱤᱞᱤ ᱨᱮ ᱫᱟᱜ, ᱦᱮᱲᱟᱜ ᱥᱤᱢ, ᱟᱨᱟᱜ ᱥᱤᱢ ᱟᱨ ᱯᱩᱸᱰ ᱥᱤᱢ ᱟᱛᱮ ᱠᱚ ᱪᱟᱞᱟᱜᱼᱟ᱾ ᱵᱤᱨ ᱵᱚᱞᱚᱱ ᱡᱚᱦᱚᱜ ᱡᱷᱟᱴᱟ ᱜᱩᱸᱰᱨᱤ ᱪᱮᱬᱮ ᱩᱰᱟᱹᱣ ᱠᱚ ᱧᱮᱞ ᱞᱮᱠᱚ ᱠᱷᱟᱱ ᱠᱚ ᱢᱮᱱᱟ, ᱟᱹᱛᱩ ᱩᱡᱟᱹᱲᱚᱜᱼᱟ᱾ ᱟᱨ ᱪᱮᱬᱮ ᱠᱚ ᱚᱵᱚᱨ ᱨᱮᱠᱚ ᱛᱟᱦᱮᱸ ᱞᱮᱱᱠᱷᱟᱱ ᱟᱨ ᱠᱩᱞ ᱯᱟᱸᱡᱟ ᱠᱚ ᱧᱮᱞ ᱞᱮᱠᱷᱟᱱ ᱠᱚ ᱢᱮᱱᱟ, ᱟᱹᱛᱩ ᱨᱟᱹᱥᱤᱜᱼᱟ᱾ ᱟᱫᱚ ᱱᱟᱭᱠᱮ ᱦᱟᱲᱟᱢ ᱜᱩᱨᱤᱡ ᱠᱟᱛᱮ ᱯᱮ ᱴᱤᱰᱟᱹᱜ ᱥᱤᱸᱫᱩᱨᱮ ᱴᱤᱰᱟᱹᱜᱟ ᱟᱨ ᱟᱫᱣᱟ ᱪᱟᱣᱞᱮ ᱠᱚᱭ ᱪᱩᱨᱩᱡᱟ ᱟᱨ ᱚᱱᱟ ᱟᱲᱮ ᱨᱮᱜᱮ ᱴᱷᱤᱞᱤ ᱫᱟᱜ ᱮ ᱫᱚᱲᱚᱢᱟ ᱟᱨ ᱯᱟᱱᱛᱮ ᱛᱮ ᱥᱤᱢᱮ ᱛᱚᱞ ᱠᱚᱣᱟ᱾ ᱟᱫᱚ ᱠᱚ ᱵᱟᱠᱷᱮᱬᱟ, ᱡᱚᱦᱟᱨ ᱜᱚᱸᱥᱟᱭ, ᱥᱮᱨᱢᱟ ᱥᱤᱧ ᱵᱚᱸᱜᱟ, ᱯᱩᱱ ᱠᱚᱬ ᱯᱩᱱ ᱫᱷᱟᱹᱨᱛᱤ ᱯᱩᱨᱤᱢ ᱜᱟᱵᱟᱣ ᱟᱠᱟᱫᱟ, ᱪᱟᱯᱮ ᱟᱠᱟᱫᱟ᱾ ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ ᱧᱩᱛᱩᱢ ᱛᱮ ᱥᱟᱨ ᱮᱫ ᱥᱟᱹᱜᱩᱱ ᱮᱫ ᱵᱩᱜᱤ ᱵᱟᱹᱲᱤᱡ ᱩᱫᱩᱜ ᱟᱞᱮ ᱯᱮ, ᱛᱚᱣᱟ ᱠᱮ ᱛᱚᱣᱟ, ᱫᱟᱜ ᱠᱮ ᱫᱟᱜ, ᱱᱚᱝᱠᱟ ᱱᱮᱦᱚᱨ ᱵᱟᱠᱷᱮᱬ ᱠᱟᱛᱮ ᱠᱚ ᱨᱩᱣᱟᱹᱲᱟ᱾ ᱫᱚᱥᱟᱨ ᱦᱤᱞᱚᱜ ᱵᱷᱳᱨ ᱛᱮᱠᱚ ᱪᱟᱞᱟᱜᱼᱟ᱾ ᱢᱚᱴᱟᱢᱩᱴᱤ ᱥᱤᱢ ᱤᱞ ᱠᱚ ᱧᱩᱨ ᱟᱠᱟᱱ ᱠᱷᱟᱱ ᱠᱚ ᱢᱮᱱᱟ, ᱜᱩᱱ ᱟᱱ ᱦᱚᱲ ᱠᱚ ᱜᱩᱡᱩᱜᱼᱟ᱾ ᱟᱨ ᱩᱱᱠᱩ ᱥᱤᱢ ᱵᱮᱲᱦᱟᱭ ᱠᱚ ᱤᱡ ᱟᱠᱟᱫ ᱠᱷᱟᱱ ᱠᱚ ᱢᱮᱱᱟ, ᱡᱷᱚᱛᱚ ᱜᱮᱵᱚᱱ ᱟᱹᱥᱩᱞᱚᱜᱼᱟ᱾ ᱟᱨ ᱴᱷᱤᱞᱤ ᱫᱟᱜ ᱟᱸᱡᱮᱫ ᱞᱮᱱᱠᱷᱟᱱ ᱟᱨ ᱥᱤᱢ ᱠᱚ ᱟᱫ ᱞᱮᱱᱠᱷᱟᱱ ᱠᱚ ᱢᱮᱱᱟ, ᱪᱚᱴᱷᱣᱟ ᱜᱮᱭᱟ, ᱵᱟᱵᱚᱱ ᱚᱲᱟᱜᱚᱜᱼᱟ᱾ ᱟᱨ ᱵᱩᱜᱤ ᱜᱮ ᱠᱷᱟᱱ ᱚᱸᱰᱮ ᱯᱩᱱ ᱠᱷᱚᱸᱰ ᱰᱷᱚᱰᱟ ᱠᱚ ᱞᱟᱭᱟ ᱟᱨ ᱯᱮ ᱠᱚᱬ ᱨᱮᱭᱟᱜ ᱦᱟᱥᱟ ᱠᱚ ᱨᱟᱠᱟᱵᱟ, ᱟᱨᱦᱚᱸ ᱠᱚ ᱵᱷᱟᱛᱟᱣᱟ ᱟᱨ ᱵᱟᱨ ᱠᱷᱚᱸᱰ ᱨᱮᱱᱟᱜ ᱦᱟᱥᱟ ᱛᱮᱜᱮ ᱰᱷᱚᱰᱟ ᱯᱮᱨᱮᱡ ᱨᱩᱣᱟᱹᱲ ᱞᱮᱱᱠᱷᱟᱱ ᱠᱚ ᱢᱮᱱᱟ, ᱯᱩᱸᱡᱤ ᱵᱚ ᱧᱟᱢᱟ, ᱟᱨ ᱵᱟᱝᱠᱷᱟᱱ ᱠᱚ ᱵᱟᱹᱜᱤᱭᱟᱜᱼᱟ᱾ ᱥᱟᱹᱜᱩᱱ ᱟᱹᱣᱨᱤ ᱧᱟᱢ ᱫᱷᱟᱹᱵᱤᱡ ᱠᱚ ᱪᱟᱨᱪᱟᱭᱟ᱾ ᱥᱟᱹᱜᱩᱱ ᱠᱚ ᱧᱟᱢ ᱞᱮᱠᱷᱟᱱ ᱮᱛᱚᱢ ᱠᱚᱧᱮ ᱚᱲᱟᱜ ᱠᱩᱞᱦᱤ ᱟᱛᱮ ᱠᱚ ᱚᱲᱟᱜ ᱠᱚ ᱵᱮᱱᱟᱣᱟ᱾ ᱵᱚᱸᱜᱟ ᱚᱲᱟᱜ ᱫᱚ ᱵᱟᱹᱫᱽ ᱦᱟᱥᱟ ᱛᱮᱠᱚ ᱯᱚᱛᱟᱣᱟ᱾ ᱵᱟᱦᱨᱮ ᱵᱷᱤᱛᱤᱨ ᱪᱮᱛᱟᱱ ᱫᱚ ᱯᱩᱸᱰ ᱦᱟᱥᱟ ᱛᱮᱠᱚ ᱯᱚᱛᱟᱣᱟ ᱟᱨ ᱞᱟᱛᱟᱨ ᱫᱚ ᱟᱨᱟᱜ ᱦᱟᱥᱟ ᱛᱮᱠᱚ ᱡᱚᱫ ᱯᱚᱛᱟᱣᱟ᱾ ᱯᱩᱸᱰ ᱦᱟᱥᱟ ᱫᱚ ᱥᱚᱛ ᱪᱩᱨᱤᱛ ᱟᱨ ᱱᱤᱨᱟᱹᱭ ᱨᱮᱱᱟᱜ ᱫᱤᱥᱟᱹ ᱮ ᱩᱫᱩᱜᱟ ᱟᱨ ᱟᱨᱟᱜ ᱦᱟᱥᱟ ᱫᱚ ᱡᱤᱣᱤ ᱦᱟᱛᱟᱣ ᱟᱨ ᱡᱤᱣᱤ ᱮᱢ ᱨᱮᱱᱟᱜ ᱫᱤᱥᱟᱹᱭ ᱮᱢᱟ᱾ ᱠᱩᱞᱦᱤ ᱢᱩᱪᱟᱹᱫ ᱠᱚᱭᱮ ᱴᱚᱴᱷᱟ ᱨᱮ ᱡᱟᱦᱮᱨ ᱜᱟᱲ ᱠᱚ ᱵᱮᱨᱮᱫᱟ᱾ ᱪᱩᱞᱦᱟᱹ ᱟᱨ ᱰᱷᱤᱝᱠᱤ ᱫᱚ ᱵᱮᱨ ᱨᱟᱠᱟᱵ ᱥᱮᱫ ᱠᱚ ᱥᱟᱢᱟᱝᱟ᱾ ᱵᱚᱸᱜᱟ ᱚᱲᱟᱜ ᱫᱚ ᱵᱟᱠᱚ ᱪᱷᱟᱸᱛᱟ ᱟᱨ ᱩᱪᱟᱹᱲᱚᱜ ᱞᱟᱹᱜᱤᱫ ᱚᱱᱠᱟᱱ ᱪᱟᱸᱫᱚ ᱫᱚ ᱪᱟᱹᱛ ᱵᱚᱸᱜᱟ᱾ ᱢᱟᱨᱮ ᱚᱲᱟᱜ ᱛᱚᱸᱜᱮ ᱠᱟᱛᱮ ᱫᱚᱠᱠᱷᱤᱱ ᱯᱟᱦᱴᱟ ᱫᱚ ᱵᱟᱠᱚ ᱵᱟᱲᱦᱟᱜᱼᱟ᱾ ᱚᱲᱟᱜ ᱫᱩᱣᱟᱹᱨ ᱫᱚ ᱯᱷᱮᱰ ᱜᱮᱵᱚᱱ ᱵᱮᱱᱟᱣᱟ, ᱡᱟᱦᱟᱸᱛᱮ ᱵᱚᱞᱚᱱ ᱡᱚᱦᱚᱜ ᱛᱤᱨᱩᱵ ᱢᱮᱱᱫᱚ ᱜᱚᱰ ᱠᱟᱛᱮ ᱵᱚᱱ ᱵᱚᱞᱚᱱᱟ᱾ ᱢᱟ ᱮᱱᱫᱚ ᱟᱹᱛᱩ ᱪᱤᱭᱟᱹ ᱥᱟᱨ ᱥᱟᱹᱜᱩᱱ ᱫᱚ ᱱᱚᱰᱮ ᱜᱮ ᱢᱩᱪᱟᱹᱫ ᱮᱱᱟ᱾